ᱟᱢᱟᱜ ᱧᱩᱛᱩᱢ? ᱤᱧᱟᱹᱜ ᱧᱩᱛᱩᱢ ᱫᱚ ᱱᱤᱨᱢᱚᱞ ᱥᱚᱨᱮᱱ᱾ ᱱᱤᱨᱢᱚᱞ ᱥᱚᱨᱮᱱ᱾ ᱟᱫᱚ ᱪᱮᱫ ᱠᱚ ᱵᱟᱢ ᱫᱤᱥᱟᱹ ᱟᱹᱜᱩ ᱠᱮᱫ? ᱛᱷᱚᱲᱟ ᱜᱟᱱᱤᱧ ᱫᱤᱥᱟᱹ ᱟᱹᱜᱩ ᱟᱠᱟᱫᱼᱟ ᱟᱢ ᱴᱷᱮᱱ ᱜᱮ ᱱᱤᱭᱟᱹ ᱵᱟᱵᱚᱫ ᱛᱮ, ᱡᱮ ᱦᱚᱲ ᱡᱟᱱᱟᱢ ᱠᱟᱛᱮ ᱡᱮᱠᱚ ᱜᱩᱡᱩᱜ ᱠᱟᱱ, ᱜᱩᱡ ᱠᱟᱛᱮ ᱡᱮ ᱚᱱᱟ ᱛᱚᱯᱟ ᱪᱮᱛᱟᱱ ᱨᱮ ᱯᱮᱭᱟ ᱪᱟᱯᱟ ᱦᱟᱥᱟ ᱡᱮᱠᱚ ᱞᱟᱜᱟᱣᱮᱫ ᱠᱟᱱ, ᱚᱱᱟ ᱦᱟᱥᱟ ᱫᱚ ᱪᱮᱫᱟᱜ ᱠᱚ ᱞᱟᱜᱟᱣ ᱫᱟ? ᱟᱨ ᱚᱱᱟ ᱠᱟᱸᱰᱟ ᱠᱤᱝᱵᱟ ᱦᱟᱴᱟᱜ ᱪᱮᱫᱟᱜ ᱠᱚ ᱢᱟᱜ ᱵᱷᱩᱜᱟᱹᱜ ᱫᱟ? ᱦᱮᱸ, ᱱᱤᱭᱟᱹ ᱨᱮᱱᱟᱜ ᱛᱷᱚᱲᱟ ᱜᱟᱱ ᱠᱩᱠᱞᱤ ᱟᱢ ᱴᱷᱮᱱ ᱤᱧ ᱫᱚᱦᱚ ᱠᱟᱜᱼᱟ᱾ ᱚᱱᱟ ᱛᱮᱜᱮ ᱤᱧ ᱵᱟᱲᱟᱭ ᱥᱟᱱᱟᱭᱤᱫᱤᱧᱟ ᱡᱮ ᱱᱤᱛᱚᱝ ᱢᱟᱠᱚ ᱢᱟᱜ ᱤᱫᱤᱭᱮᱫ ᱠᱟᱱ ᱜᱮᱵᱚᱱ, ᱛᱟᱭᱚᱢ ᱫᱟᱨᱟᱢ ᱡᱮᱱᱟᱨᱮᱥᱚᱱ ᱩᱱᱠᱩ ᱚᱱᱠᱟ ᱜᱮᱠᱚ ᱯᱟᱸᱡᱟ ᱤᱫᱤᱭᱟ, ᱠᱤᱱᱛᱩ ᱠᱟᱨᱚᱱ ᱫᱚ ᱪᱮᱫ ᱠᱟᱱᱟ, ᱚᱱᱟ ᱜᱮ ᱵᱟᱰᱟᱭ ᱥᱟᱱᱟᱭᱤᱫᱤᱧᱟ᱾ ᱟᱪᱪᱷᱟ, ᱱᱚᱣᱟ ᱨᱮᱭᱟᱜ ᱫᱚ ᱦᱩᱭᱩᱜ ᱠᱟᱱᱟ, ᱱᱤᱨᱢᱚᱞ ᱵᱟᱹᱵᱩ, ᱱᱚᱜᱼᱚᱭ ᱡᱮ ᱛᱤᱦᱤᱧ ᱫᱷᱟᱹᱨᱛᱤ ᱴᱩᱰᱟᱹᱝ ᱨᱮ ᱟᱵᱚ ᱵᱚᱱ ᱜᱚᱡᱚᱜ ᱠᱟᱱ, ᱜᱚᱡ ᱠᱟᱛᱮ ᱚᱱᱮ ᱵᱚᱱ ᱛᱚᱯᱟᱜᱼᱟ ᱟᱨ ᱵᱚᱱ ᱨᱟᱯᱟᱜᱚᱜ ᱠᱟᱱᱟ᱾ ᱨᱟᱯᱟᱜᱚᱜ ᱠᱟᱱᱟ᱾ ᱱᱤᱭᱟᱹ ᱜᱮᱛᱚ ᱢᱮᱫ ᱛᱮᱵᱚᱱ ᱧᱮᱞ ᱮᱫᱟ᱾ ᱴᱷᱤᱠ᱾ ᱟᱫᱚ ᱚᱱᱟ ᱛᱚᱯᱟ ᱪᱮᱛᱟᱱ ᱨᱮ ᱚᱠᱟ ᱯᱮᱭᱟ ᱦᱟᱥᱟ ᱰᱷᱤᱸᱵᱟᱹ ᱛᱟᱦᱮᱱ ᱠᱟᱱ, ᱚᱱᱟ ᱫᱚ ᱱᱚᱣᱟ ᱧᱩᱛᱩᱢ ᱛᱮ, ᱵᱚᱞᱮ ᱢᱤᱫ ᱫᱚ ᱫᱟᱜ, ᱫᱚᱥᱟᱨᱟᱜ ᱫᱚ ᱦᱩᱭᱩᱜ ᱠᱟᱱᱟ ᱥᱮᱸᱜᱮᱞ, ᱟᱨ ᱛᱮᱥᱟᱨᱟᱜ ᱫᱚ ᱦᱩᱭᱩᱜ ᱠᱟᱱᱟ ᱦᱟᱥᱟ᱾ ᱟᱨ ᱚᱱᱮ ᱡᱮ ᱠᱟᱸᱰᱟ ᱠᱚ ᱟᱨ ᱚᱱᱟ ᱦᱟᱴᱟᱜ ᱠᱚ ᱟᱨ ᱪᱟᱹᱝᱨᱤ ᱥᱮ ᱠᱷᱟᱹᱪᱞᱟᱹᱜ ᱠᱚᱠᱚ ᱤᱫᱤ ᱠᱟᱜ ᱠᱟᱱ, ᱢᱩᱪᱟᱹᱫ ᱨᱮᱫᱚ ᱚᱱᱟ ᱫᱚ ᱦᱟᱱᱛᱮ ᱱᱟᱛᱮ ᱦᱟᱵᱟᱜ ᱠᱟᱛᱮ ᱚᱱᱟ ᱫᱚᱠᱚ ᱢᱟᱜ ᱵᱷᱩᱜᱟᱹᱜ᱾ ᱛᱟᱦᱞᱮ ᱱᱚᱣᱟ ᱫᱚ ᱪᱮᱫ ᱨᱮᱭᱟᱜ ᱥᱚᱝᱠᱮᱛ ᱠᱟᱱᱟ? ᱦᱳᱭ, ᱦᱳᱭ᱾ ᱯᱟᱹᱦᱤᱞ ᱟᱹᱜᱤᱞ ᱦᱟᱯᱲᱟᱢ ᱠᱚᱦᱚᱸ ᱚᱱᱠᱟ ᱠᱚ ᱠᱟᱹᱢᱤ ᱟᱹᱜᱩ ᱟᱠᱟᱫᱟ, ᱟᱵᱚ ᱦᱚᱸ ᱚᱱᱠᱟ ᱵᱚᱱ ᱠᱟᱹᱢᱤᱭᱮᱫᱟ᱾ ᱟᱵᱚ ᱵᱟᱝ ᱦᱤᱞᱳᱜ ᱨᱮ ᱟᱵᱚ ᱛᱟᱭᱚᱢ ᱡᱮᱱᱟᱨᱮᱥᱚᱱ ᱨᱮ ᱚᱠᱚᱭ ᱠᱚ ᱵᱚᱸᱥ ᱵᱩᱫᱟᱹ ᱢᱮᱱᱟᱜ ᱠᱚᱣᱟ, ᱩᱱᱠᱩ ᱦᱚᱸ ᱚᱱᱠᱟ ᱠᱚ ᱠᱟᱹᱢᱤᱭᱟ᱾ ᱟᱫᱚ ᱱᱤᱛᱚᱜ ᱱᱚᱜᱼᱚᱭ ᱡᱮ ᱱᱚᱣᱟ ᱵᱮᱣᱦᱟᱨᱚᱜ ᱠᱟᱱ, ᱱᱚᱣᱟ ᱨᱮᱭᱟᱜ ᱵᱮᱠᱜᱨᱟᱣᱩᱱᱰ ᱜᱮ ᱟᱢ ᱫᱚ ᱵᱚᱞᱮ ᱠᱩᱠᱞᱤ ᱫᱚᱢ ᱫᱚᱦᱚ᱾ ᱴᱷᱤᱠ᱾ ᱮᱠᱫᱚᱢ᱾ ᱟᱫᱚ ᱚᱱᱮ ᱡᱮ ᱢᱤᱫᱴᱮᱱ ᱪᱮᱯᱟ ᱫᱟᱜ ᱤᱧ ᱢᱮᱱ ᱠᱮᱫ, ᱱᱚᱣᱟ ᱫᱷᱟᱹᱨᱛᱤ ᱪᱮᱛᱟᱱ ᱨᱮ ᱛᱤᱱᱟᱹᱜ ᱡᱤᱣᱤᱭᱟᱱᱟᱜ ᱢᱮᱱᱟᱜᱼᱟ, ᱫᱟᱜ ᱵᱮᱜᱚᱨ ᱛᱮ ᱠᱤᱱᱛᱩ ᱢᱤᱫᱴᱮᱱ ᱦᱚᱸ ᱠᱤᱱᱛᱩ ᱵᱟᱝ ᱵᱟᱧᱪᱟᱜᱼᱟ᱾ ᱫᱟᱜ ᱫᱚ ᱡᱟᱹᱨᱩᱲᱚᱜ ᱜᱮᱭᱟ᱾ ᱮᱠᱫᱚᱢ᱾ ᱤᱱᱟᱹ ᱫᱚᱥᱟᱨᱟᱜ ᱫᱚ ᱦᱩᱭᱩᱜ ᱠᱟᱱᱟ ᱡᱮ ᱥᱮᱸᱜᱮᱞ, ᱱᱚᱜᱼᱚᱭ ᱡᱮ ᱟᱵᱚ ᱵᱚᱱ ᱡᱚᱢᱮᱫ ᱠᱟᱱ ᱡᱤᱞ, ᱦᱟᱹᱠᱩ ᱥᱮ ᱮᱢᱟᱱ ᱛᱮᱭᱟᱜ ᱟᱲᱟᱜ ᱥᱟᱠᱟᱢ, ᱱᱚᱣᱟ ᱫᱚ ᱡᱚᱢᱮᱫ ᱠᱟᱱ ᱠᱷᱟᱡ ᱵᱚᱱ ᱦᱟᱡᱟᱢ ᱮᱫᱟ᱾ ᱢᱮᱱᱠᱷᱟᱱ ᱥᱮᱸᱜᱮᱞ ᱢᱮᱱᱟᱜ ᱤᱭᱟᱹᱛᱮ, ᱡᱮᱢᱚᱱ ᱴᱩᱠᱩᱡ ᱨᱮ ᱪᱚᱸᱫᱟ ᱞᱮᱠᱷᱟᱱ ᱥᱮᱸᱜᱮᱞ ᱡᱳᱞᱟᱜ ᱠᱷᱟᱡ ᱜᱮ ᱚᱱᱟ ᱫᱚ ᱞᱮᱜᱼᱟ ᱥᱮ ᱞᱟᱹᱵᱤᱫᱚᱜᱼᱟ ᱥᱮ ᱤᱥᱤᱱᱚᱜᱼᱟ᱾ ᱚᱱᱠᱟ ᱜᱮ ᱚᱠᱟ ᱵᱚᱱ ᱡᱚᱢᱮᱫ ᱠᱟᱱ ᱚᱱᱟ ᱦᱚᱲᱢᱚ ᱨᱮ ᱟᱵᱚᱣᱟᱜ ᱦᱤᱴ ᱢᱮᱱᱟᱜᱼᱟ, ᱥᱮᱸᱜᱮᱞ ᱢᱮᱱᱟᱜᱼᱟ, ᱚᱱᱟᱛᱮ ᱛᱤᱦᱤᱧ ᱚᱱᱟ ᱫᱚ ᱯᱚᱨᱤᱯᱟᱠ ᱠᱟᱛᱮ ᱛᱤᱦᱤᱧ ᱫᱚ ᱟᱵᱚ ᱦᱚᱲᱢᱚ ᱨᱮᱭᱟᱜ ᱠᱟᱹᱢᱤ ᱨᱮ ᱵᱮᱱᱟᱜ ᱠᱟᱱᱟ᱾ ᱟᱪᱪᱷᱟ, ᱤᱱᱟᱹ ᱛᱟᱭᱚᱢ ᱨᱮᱭᱟᱜ ᱫᱚ ᱦᱩᱭᱩᱜ ᱠᱟᱱᱟ ᱦᱟᱥᱟ᱾ ᱱᱚᱣᱟ ᱫᱷᱟᱹᱨᱛᱤ ᱪᱮᱛᱟᱱ ᱨᱮ ᱚᱠᱟ ᱴᱷᱮᱡ ᱜᱮ ᱵᱚᱞᱮ ᱚᱠᱚᱭᱟᱜ ᱜᱮ ᱛᱟᱦᱞᱮ ᱥᱩᱱᱱᱚ ᱨᱮᱫᱚ ᱵᱟᱹᱱᱩᱜ ᱵᱚᱱᱟ ᱛᱚ᱾ ᱦᱟᱥᱟ ᱪᱮᱛᱟᱱ ᱨᱮᱜᱮ ᱫᱟᱨᱮ ᱱᱟᱹᱲᱤ ᱡᱤᱵᱽ ᱡᱤᱭᱟᱹᱞᱤ ᱡᱟ ᱠᱤᱪᱷᱩ ᱡᱚᱛᱚ ᱢᱮᱱᱟᱜᱼᱟ᱾ ᱟᱫᱚ ᱚᱱᱠᱟ ᱞᱮᱠᱟᱛᱮ ᱱᱚᱣᱟ ᱦᱟᱥᱟ ᱫᱚ ᱡᱟᱹᱨᱩᱲᱚᱜ ᱠᱟᱱ ᱜᱮᱭᱟ᱾ ᱟᱨ ᱚᱱᱮ ᱡᱮ ᱠᱟᱸᱰᱟ ᱥᱮ ᱠᱷᱟᱹᱪᱞᱟᱹᱜ, ᱦᱮᱸ, ᱥᱮ ᱦᱟᱴᱟᱜ, ᱚᱱᱮ ᱡᱮ ᱢᱟᱜ ᱵᱷᱩᱜᱟᱹᱜ ᱦᱚᱴᱚ ᱠᱟᱜ ᱠᱟᱱ, ᱚᱱᱟ ᱫᱚ ᱦᱚᱭ ᱨᱮᱭᱟᱜ ᱱᱤᱥᱟᱹᱱᱤ᱾ ᱱᱚᱣᱟ ᱫᱷᱟᱹᱨᱛᱤ ᱴᱩᱰᱟᱹᱝ ᱨᱮ ᱢᱤᱫᱴᱮᱱ ᱡᱤᱣᱤᱭᱟᱱ ᱢᱟᱱᱣᱟ ᱫᱚ ᱱᱚᱣᱟ ᱯᱩᱱᱭᱟ ᱡᱤᱱᱤᱥ ᱫᱚ ᱡᱟᱹᱨᱩᱲᱟᱭ ᱜᱮᱭᱟ ᱟᱨ ᱞᱟᱜᱟᱣᱟᱭ ᱜᱮᱭᱟ᱾ ᱫᱟᱜ, ᱥᱮᱸᱜᱮᱞ, ᱦᱟᱥᱟ ᱟᱨ ᱦᱚᱭ᱾ ᱛᱚ ᱱᱚᱜᱼᱚᱭ ᱡᱮ ᱡᱤᱣᱮᱫ ᱵᱷᱳᱨ ᱩᱱᱤ ᱫᱚ ᱱᱚᱣᱟ ᱯᱩᱱᱭᱟ ᱡᱤᱱᱤᱥ ᱡᱟᱹᱨᱩᱲᱟᱭ ᱠᱟᱱ ᱛᱟᱦᱮᱱᱚᱜᱼᱟ᱾ ᱟᱫᱚ ᱛᱤᱦᱤᱧ ᱱᱚᱣᱟ ᱥᱟᱦᱮᱫ ᱵᱚᱱᱫᱚ ᱥᱟᱶ ᱥᱟᱶᱛᱮ ᱚᱱᱟ ᱯᱩᱱᱭᱟ ᱫᱚ ᱩᱱᱤᱭᱟᱜ ᱫᱚ ᱢᱩᱪᱟᱹᱫ ᱮᱱ ᱛᱟᱭᱟ᱾ ᱚᱱᱟ ᱛᱮᱜᱮ ᱵᱚᱱ ᱢᱮᱱᱟ ᱱᱚᱣᱟ ᱡᱤᱭᱚᱱ ᱯᱩᱨᱤ ᱟᱨ ᱦᱟᱱᱟ ᱯᱩᱨᱤ᱾ ᱡᱤᱣᱮᱫ ᱛᱟᱦᱮᱱ ᱵᱷᱳᱨ ᱨᱮᱫᱚ ᱱᱚᱣᱟ ᱯᱩᱱᱭᱟ ᱟᱵᱚ ᱫᱚ ᱡᱟᱹᱨᱩᱲ ᱟᱵᱚᱱ ᱜᱮᱭᱟ᱾ ᱚᱱᱟᱜᱮ ᱟᱹᱜᱤᱞ ᱦᱟᱯᱲᱟᱢ ᱠᱚ ᱱᱚᱣᱟ ᱱᱤᱥᱟᱹᱱᱟ ᱠᱚ ᱟᱹᱜᱩ ᱟᱠᱟᱫᱟ ᱡᱮ ᱛᱮᱦᱮᱧ ᱫᱚ ᱚᱱᱟ ᱛᱚᱯᱟ ᱪᱮᱛᱟᱱ ᱨᱮ ᱯᱮᱭᱟ ᱦᱟᱥᱟ ᱪᱮᱯᱟ ᱟᱨ ᱚᱱᱟ ᱠᱟᱸᱰᱟ ᱠᱷᱟᱹᱪᱞᱟᱹᱜ ᱟᱨ ᱦᱟᱴᱟᱜ, ᱚᱱᱟ ᱫᱚ ᱚᱱᱮ ᱠᱚ ᱢᱟᱜ ᱵᱷᱩᱜᱟᱹᱜ ᱦᱚᱴᱚ ᱠᱟᱜ ᱠᱟᱱᱟ, ᱦᱚᱭ ᱨᱮᱭᱟᱜ ᱱᱤᱥᱟᱹᱱᱟ᱾ ᱟᱫᱚ ᱱᱚᱜᱼᱚᱭ ᱡᱮ ᱤᱧᱤᱧ ᱞᱟᱹᱭᱮᱫ ᱠᱟᱱ, ᱟᱫᱚ ᱫᱤᱥᱚᱢ ᱨᱮ ᱟᱭᱢᱟ ᱞᱟᱹᱴᱩ ᱞᱟᱹᱴᱩ ᱟᱹᱠᱤᱞᱟᱱ ᱫᱤᱥ ᱦᱩᱫᱤᱥᱟᱱ ᱜᱩᱨᱩ ᱜᱚᱢᱠᱮ ᱠᱚ ᱢᱮᱱᱟᱜ ᱠᱚᱣᱟ᱾ ᱟᱫᱚ ᱩᱱᱠᱩ ᱵᱟᱝ ᱪᱮᱫ ᱞᱮᱠᱟ ᱠᱚ ᱨᱤᱥᱟᱨᱪ ᱮᱫ ᱠᱟᱱ, ᱠᱟᱨᱚᱱ ᱟᱵᱚᱣᱟᱜ ᱫᱚ ᱤᱛᱤᱦᱟᱥ ᱫᱚ ᱮᱱᱛᱮ ᱚᱞ ᱠᱟᱛᱮ ᱫᱚ ᱵᱟᱹᱱᱩᱜᱼᱟ ᱛᱚ᱾ ᱵᱟᱹᱱᱩᱜᱼᱟ᱾ ᱟᱫᱚ ᱤᱧ ᱛᱤᱱᱟᱹᱜ ᱜᱟᱱᱤᱧ ᱜᱷᱟᱴᱟ ᱜᱷᱟᱹᱴᱤ ᱠᱮᱫᱟ ᱯᱩᱛᱷᱤ ᱯᱩᱥᱛᱚᱠ ᱠᱚᱦᱚᱸ, ᱢᱮᱱᱠᱷᱟᱱ ᱱᱚᱣᱟ ᱠᱚᱫᱚ ᱵᱟᱹᱧ ᱧᱟᱢ ᱞᱮᱫᱟ᱾ ᱟᱨ ᱡᱩᱫᱤ ᱪᱚ ᱢᱮᱱᱟᱜ ᱠᱷᱟᱱ, ᱦᱚᱭᱛᱳ ᱚᱠᱟ ᱠᱚᱨᱮ ᱪᱚᱝ ᱤᱧ ᱫᱚ ᱵᱟᱹᱧ ᱛᱤᱭᱟᱹᱜ ᱟᱠᱟᱫᱟ, ᱵᱟᱹᱧ ᱥᱮᱴᱮᱨ ᱫᱟᱲᱮ ᱟᱠᱟᱣᱟᱫᱟ᱾ ᱟᱫᱚ ᱱᱚᱜᱼᱚᱭ ᱡᱮ ᱤᱧ ᱚᱠᱟᱧ ᱞᱟᱹᱭ ᱠᱮᱫ, ᱟᱫᱚ ᱫᱤᱥᱚᱢ ᱥᱚᱢᱟᱡᱽ ᱨᱮ 12 ᱯᱟᱹᱨᱤᱥ ᱦᱚᱲ ᱛᱟᱞᱟᱨᱮ, ᱟᱫᱚ ᱱᱚᱣᱟ ᱞᱟᱹᱭ ᱥᱚᱫᱚᱨ ᱛᱮ ᱡᱩᱫᱤ ᱚᱠᱟ ᱠᱚᱨᱮ ᱵᱷᱩᱞ ᱛᱨᱩᱴᱤ ᱦᱩᱭᱩᱜ ᱛᱤᱧ ᱠᱟᱱ ᱠᱷᱟᱡ, ᱛᱟᱦᱞᱮ ᱤᱧ ᱫᱚ ᱥᱟᱱᱟᱢ ᱠᱚᱴᱷᱮᱱ ᱜᱮ ᱤᱠᱟᱹᱧ ᱠᱷᱚᱡᱚᱜ ᱠᱟᱱᱟ᱾ ᱟᱨ ᱟᱢ ᱴᱷᱮᱱ ᱦᱚᱸ ᱵᱚᱞᱮ ᱤᱧ ᱫᱚ ᱤᱠᱟᱹᱧ ᱠᱷᱚᱡᱚᱜ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱵᱮᱥ᱾ ᱟᱫᱚ ᱱᱮᱜᱼᱮ ᱱᱤᱭᱟᱹ ᱜᱮ ᱞᱟᱹᱭ ᱠᱮᱫᱟ᱾ ᱟᱫᱚ ᱢᱟ ᱛᱚᱵᱮ᱾